ᱦᱟᱺᱰᱤ ᱵᱚᱱ ᱧᱩᱭᱟ ᱢᱮᱱᱛᱮ᱾ ᱱᱩᱭ, ᱱᱩᱭ ᱧᱮᱞ ᱯᱮ᱾ ᱢᱟᱱᱮ ᱦᱟᱺᱰᱤ, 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 ᱦᱟᱺᱰᱤ ᱧᱩᱭᱟ᱾ ᱟᱭᱢᱟ ᱦᱟᱺᱰᱤ ᱵᱟᱹᱧ ᱧᱩᱭ ᱫᱩᱧ ᱧᱩᱭ ᱜᱮᱭᱟ, ᱢᱟᱱᱮ ᱦᱟᱴ ᱠᱚᱨᱮ ᱫᱚ ᱵᱟᱹᱧ ᱧᱩᱭᱟ ᱦᱟᱺᱰᱤ᱾ ᱟᱨ ᱨᱚᱠᱚᱡ, ᱨᱚᱠᱚᱡ ᱠᱚ ᱦᱟᱴ ᱟᱠᱟᱫ ᱠᱚᱣᱟ, ᱧᱮᱞ ᱠᱚᱣᱟ᱾ ᱩᱱᱟᱹᱜ ᱚᱵᱷᱟᱵ ᱪᱮ ᱟᱯᱮ ᱥᱮᱫ ᱫᱚ ᱨᱚᱠᱚᱡ ᱫᱚ? ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱞᱚᱜ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮᱭᱟ, ᱤᱧ ᱜᱮ ᱞᱚᱵᱟᱥ᱾ ᱵᱟᱯᱞᱟ ᱚᱲᱟᱜ ᱢᱟ ᱪᱟᱵᱟ ᱟᱠᱟᱱᱟ, ᱟᱨ ᱱᱚᱰᱮ ᱛᱤᱸᱜᱩ ᱟᱠᱟᱱᱟᱭ ᱵᱟᱯᱚᱱ ᱞᱚᱠᱤ, ᱞᱚᱠᱤ ᱵᱤᱠᱤ, ᱟᱨ ᱢᱤᱫᱴᱟᱝ ᱵᱤᱠᱤ ᱱᱟᱦᱟᱜ ᱦᱤᱡᱩᱜ ᱠᱟᱱᱟ᱾ ᱟᱨ ᱯᱮ ᱦᱚᱲ ᱱᱟᱦᱟᱜ ᱱᱚᱰᱮ ᱡᱚᱢ ᱥᱤᱢ ᱦᱩᱭᱩᱜ ᱠᱟᱱᱟ ᱱᱚᱣᱟ ᱥᱩᱨ ᱨᱮ ᱱᱟᱦᱟᱜ, ᱚᱸᱰᱮ ᱱᱟᱦᱟᱜ ᱞᱮ ᱥᱮᱱᱚᱜ ᱠᱟᱱᱟ᱾ ᱟᱨ ᱵᱞᱚᱜᱤᱝ, ᱵᱟᱯᱞᱟ ᱵᱞᱚᱜ ᱟᱫᱷᱟ ᱟᱫᱷᱟ ᱜᱤᱧ ᱥᱩᱴ ᱞᱮᱜᱼᱟ, ᱪᱮᱫᱟᱜ ᱥᱮ ᱥᱴᱳᱨᱮᱡᱽ ᱨᱮ ᱟᱹᱰᱤᱜᱟᱱ ᱯᱨᱚᱵᱞᱮᱢ ᱦᱩᱭᱱᱟ᱾ ᱵᱟᱯᱞᱟ ᱯᱨᱤ ᱣᱮᱰᱤᱝ ᱦᱚᱸ ᱤᱧ ᱜᱤᱧ ᱥᱟᱵ ᱞᱮᱜᱼᱟ, ᱛᱚ ᱚᱱᱟ ᱠᱷᱟᱹᱛᱤᱨ ᱛᱮ ᱯᱨᱤ ᱣᱮᱰᱤᱝ ᱨᱮ ᱡᱟᱹᱥᱛᱤ, ᱯᱨᱤ ᱣᱮᱰᱤᱝ ᱢᱟ ᱵᱟᱝ, ᱣᱮᱰᱤᱝ ᱜᱮ, ᱚᱱᱟ ᱨᱮ ᱡᱟᱹᱥᱛᱤ ᱵᱤᱡᱤᱧ ᱛᱟᱦᱮᱸ ᱞᱮᱱᱟ, ᱚᱱᱟ ᱠᱷᱟᱹᱛᱤᱨ ᱛᱮ᱾ ᱟᱨ ᱛᱮᱦᱮᱧ ᱫᱚ ᱯᱷᱳᱱ ᱛᱮ ᱵᱷᱤᱰᱤᱭᱳ ᱥᱩᱴ ᱮᱫ ᱟᱹᱧ ᱱᱟᱦᱟᱜ, ᱟᱨ ᱜᱳᱯᱨᱳ ᱢᱟ ᱢᱮᱱᱟᱜ ᱜᱮᱭᱟ ᱱᱟᱦᱟᱜ᱾ ᱟᱨ ᱚᱸᱰᱮ ᱫᱚ ᱚᱠᱚᱭ ᱦᱚᱸ ᱵᱟᱠᱚ ᱦᱚᱦᱚ ᱟᱠᱟᱫ ᱞᱮᱭᱟ ᱮᱠᱪᱩᱭᱮᱞᱤ᱾ ᱚᱱᱟ ᱴᱚᱞᱟ ᱫᱚ ᱧᱮᱞ ᱟᱠᱟᱫᱟᱹᱧ ᱢᱟᱲᱟᱝ ᱢᱤᱫ ᱫᱷᱟᱣ ᱵᱟᱦᱟ ᱵᱚᱸᱜᱟ ᱡᱚᱠᱷᱚᱱ ᱤᱧ ᱥᱮᱱ ᱞᱮᱱᱟ᱾ ᱪᱤᱱᱦᱟᱹᱯ ᱫᱚ ᱱᱟᱦᱟᱜ ᱜᱚᱴᱟ ᱯᱟᱲᱟ ᱜᱮ ᱦᱮᱱᱟᱜ ᱠᱚᱜᱮᱭᱟ, ᱛᱚ ᱥᱮᱱ ᱞᱮᱱ ᱜᱮᱵᱚᱱ ᱵᱤᱱ ᱪᱤᱱᱦᱟᱹᱯ ᱛᱮ ᱨᱮᱦᱚᱸ᱾ ᱡᱚᱢ ᱥᱤᱢ ᱦᱩᱭᱩᱜ ᱠᱟᱱᱟ ᱟᱠᱚ ᱴᱚᱞᱟ ᱫᱟᱬᱟᱱ᱾ ᱛᱚ ᱢᱟᱱᱮ ᱱᱚᱰᱮ ᱠᱷᱚᱱ 2-3 ᱠᱤᱞᱳᱢᱤᱴᱟᱨ ᱦᱩᱭᱩᱜᱼᱟ, ᱯᱟᱞᱮ ᱢᱤᱫᱴᱟᱝ ᱜᱟᱰᱟ ᱦᱮᱱᱟᱜᱼᱟ, ᱜᱟᱰᱟ ᱯᱟᱨᱚᱢ ᱨᱮ᱾ ᱟᱨ ᱵᱤᱠᱤ ᱦᱮᱡ ᱮᱱᱟ ᱯᱩᱨᱟᱹ ᱴᱩᱯᱨᱤ ᱟᱛᱮ, ᱧᱮᱞᱮ ᱯᱮ᱾ ᱛᱚ ᱥᱮᱱ ᱞᱮᱱ ᱜᱮᱵᱚᱱ ᱯᱮ ᱦᱚᱲ ᱱᱟᱦᱟᱜ, ᱤᱧ ᱮᱠᱞᱟ ᱢᱟ ᱚᱠᱚᱭ ᱦᱚᱸ ᱡᱚᱴᱟᱣ ᱱᱚᱰᱮ ᱵᱟᱹᱱᱩᱜ ᱠᱚᱣᱟ᱾ ᱥᱚᱢᱮ ᱦᱮᱡ ᱞᱮᱱᱟ, ᱥᱚᱢᱮ ᱨᱩᱣᱟᱹᱲ ᱟᱠᱟᱱᱟ᱾ ᱛᱚ ᱚᱱᱟ ᱠᱷᱟᱹᱛᱤᱨ ᱱᱩᱠᱤᱱᱤᱧ ᱡᱚᱴᱟᱣ ᱠᱮᱫ ᱠᱤᱱᱟ, ᱫᱮᱞᱟ ᱵᱚᱱ ᱫᱟᱬᱟ ᱟᱹᱜᱩᱭᱟᱵᱚᱱ ᱟᱫᱚ᱾ ᱵᱟᱯ ᱨᱮ᱾ Got electricity 'cause I back it up. So appreciate I could pack it up. Heaven on the way, don't you know I'm up? So up, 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 so up, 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 up. If you wanna wake up. ᱮᱠᱪᱩᱭᱮᱞᱤ ᱚᱱᱟ ᱴᱚᱞᱟ ᱴᱷᱮᱱ ᱞᱮ ᱥᱮᱴᱮᱨ ᱞᱮᱱᱟ, ᱴᱚᱞᱟ ᱠᱷᱚᱱ ᱠᱨᱚᱥ ᱠᱟᱛᱮ ᱟᱨ ᱢᱤᱫᱴᱟᱝ ᱴᱚᱞᱟ ᱞᱮ ᱥᱮᱱ ᱞᱮᱱᱟ᱾ ᱚᱸᱰᱮ ᱵᱟᱨ ᱯᱮ ᱴᱷᱮᱱ ᱦᱩᱭᱩᱜ ᱠᱟᱱᱟ ᱥᱮ, ᱠᱤᱱᱛᱩ ᱦᱚᱲ ᱢᱮᱱᱮᱫᱼᱟ ᱠᱚ ᱥᱚᱠᱛᱚ ᱦᱚᱲ ᱠᱚ ᱡᱟᱣᱨᱟ ᱠᱟᱱᱟ, ᱫᱮᱠᱷᱞᱚ ᱦᱚᱲ ᱜᱮ ᱵᱟᱹᱱᱩᱜ ᱠᱚᱣᱟ᱾ ᱟᱨ ᱚᱠᱟᱨᱮ ᱮᱱᱮᱡ ᱦᱚᱸ ᱵᱟᱠᱚ ᱮᱱᱮᱡ ᱠᱟᱱᱟ᱾ ᱛᱟᱨᱯᱚᱨᱮ ᱡᱚᱢ ᱵᱟᱲᱟᱭᱮᱫᱼᱟ ᱱᱟᱦᱟᱜ ᱠᱚ, ᱡᱚᱢ ᱵᱟᱲᱟ ᱠᱟᱛᱮ ᱱᱟᱦᱟᱜ ᱠᱚ ᱮᱱᱮᱡᱟ᱾ ᱱᱩᱠᱤᱱ ᱮᱠᱥᱟᱭᱤᱴᱢᱮᱱᱴ ᱛᱤᱧ ᱟᱹᱜᱩ ᱟᱠᱟᱫ ᱠᱤᱱᱟ᱾ ᱟᱨ ᱚᱠᱚᱭ ᱵᱷᱤᱠᱤ ᱜᱟᱨᱞᱯᱷᱨᱮᱱᱰ ᱪᱮ? ᱜᱟᱨᱞᱯᱷᱨᱮᱱᱰ ᱫᱚ ᱦᱚᱸ, ᱜᱟᱨᱞᱯᱷᱨᱮᱱᱰ ᱜᱮ᱾ ᱜᱟᱨᱞᱯᱷᱨᱮᱱᱰ ᱪᱮ? ᱚᱠᱚᱭ ᱥᱟᱞᱟᱜ ᱪᱚ ᱨᱚᱯᱚᱲ ᱠᱟᱱᱟ᱾ ᱟᱨ ᱱᱤᱛᱚᱜ ᱱᱟᱦᱟᱜ ᱟᱨ ᱢᱤᱫᱴᱟᱝ ᱴᱚᱞᱟ ᱴᱷᱮᱱ ᱱᱟᱦᱟᱜ ᱞᱮ ᱦᱤᱡᱩᱜ ᱠᱟᱱᱟ᱾ ᱟᱨ ᱤᱧ ᱫᱟᱫᱟ ᱛᱟᱠᱚ ᱱᱟᱦᱟᱜ, ᱢᱟᱱᱮ ᱢᱟᱨᱟᱝ ᱫᱟᱫᱟ ᱛᱟᱠᱚ ᱱᱟᱦᱟᱜ ᱠᱚ ᱦᱤᱡᱩᱜ ᱠᱟᱱᱟ᱾ ᱟᱨ ᱟᱭᱳ ᱚᱸᱰᱮ ᱜᱮ ᱦᱮᱱᱟᱭᱟ ᱱᱟᱦᱟᱜ᱾ ᱥᱳ ᱚᱸᱰᱮ ᱥᱮᱱᱚᱜᱼᱟ ᱱᱟᱦᱟᱜ ᱤᱧ, ᱟᱨ ᱫᱷᱚᱨᱚ ᱟᱭᱳ ᱧᱟᱢ ᱠᱮᱫᱮᱭᱟᱹᱧ ᱛᱚ ᱴᱷᱤᱠ ᱜᱮᱭᱟ, ᱵᱟᱝᱠᱷᱟᱱ ᱚᱠᱚᱭ ᱦᱚᱸ ᱪᱤᱱᱦᱟᱹᱯ ᱦᱚᱲ ᱜᱮ ᱵᱟᱹᱱᱩᱜ ᱠᱚᱣᱟ, ᱟᱨ ᱠᱚ ᱢᱮᱱᱟ ᱚᱠᱟᱛᱮ ᱦᱮᱡ ᱟᱠᱟᱱᱟ ᱱᱩᱭ ᱜᱤᱫᱽᱨᱟᱹ ᱫᱚ᱾ ᱟᱨ ᱱᱚᱜᱼᱚ ᱱᱚᱛᱮ ᱡᱟᱦᱟᱸ ᱚᱱᱟ ᱥᱟᱥᱟᱝ ᱥᱟᱥᱟᱝ ᱯᱮ ᱧᱮᱞᱮᱫᱼᱟ, ᱱᱚᱜᱼᱚ ᱱᱚᱛᱮ ᱨᱮ, ᱚᱱᱛᱮ ᱨᱮ ᱢᱤᱫᱴᱟᱝ ᱴᱚᱞᱟ ᱦᱮᱱᱟᱜᱼᱟ, ᱚᱸᱰᱮ ᱜᱟᱹᱰᱤ ᱵᱟᱹᱜᱤ ᱦᱚᱴᱚ ᱟᱠᱟᱫ ᱞᱮ ᱛᱟᱲᱟᱢ ᱛᱟᱲᱟᱢ ᱛᱮᱞᱮ ᱥᱮᱱᱚᱜ ᱠᱟᱱᱟ ᱱᱚᱝᱠᱟ ᱜᱟᱡᱟᱲ ᱵᱷᱤᱛᱤᱨ ᱛᱮ, ᱜᱟᱡᱟᱲ ᱫᱚ ᱵᱟᱝ, ᱵᱟᱹᱫᱽ ᱛᱟᱞᱟᱛᱮ᱾ ᱟᱨ ᱚᱸᱰᱮ ᱱᱟᱦᱟᱜ ᱥᱮᱱ ᱠᱟᱛᱮ ᱧᱮᱞ ᱟᱞᱮ ᱱᱟᱦᱟᱜ ᱦᱤᱡᱩᱜ ᱠᱟᱱᱟ ᱪᱮ ᱠᱚ ᱵᱟᱝᱟ ᱫᱟᱫᱟ ᱛᱟᱠᱚ᱾ ᱟᱨ ᱵᱟᱯᱞᱟ ᱚᱲᱟᱜ ᱠᱟᱛᱷᱟ ᱪᱮᱫ ᱤᱧ ᱞᱟᱹᱭᱟ, ᱡᱚᱛᱚ ᱦᱚᱲ ᱠᱚ ᱛᱟᱦᱮᱸ ᱞᱮᱱᱟ ᱦᱚᱞᱟ ᱢᱟᱦᱫᱮᱨ ᱢᱟ, ᱵᱮᱥ ᱵᱩᱡᱷᱟᱹᱜ ᱠᱟᱱ ᱛᱟᱦᱮᱸᱫ, ᱵᱟᱴ ᱱᱤᱛᱚᱝ ᱡᱚᱛᱚ ᱦᱚᱲ ᱠᱚ ᱩᱴᱷᱟᱹᱣ ᱪᱟᱵᱟᱭᱮᱱ ᱠᱷᱟᱱ ᱯᱩᱨᱟᱹ ᱯᱷᱟᱸᱠᱟ ᱜᱮ ᱵᱩᱡᱷᱟᱹᱜ ᱠᱟᱱᱟ᱾ ᱟᱹᱰᱤᱜᱟᱱ ᱢᱚᱡᱟ ᱠᱮᱜᱼᱟᱹᱧ ᱟᱨ ᱮᱱᱮᱡ ᱠᱮᱜᱼᱟ ᱞᱮ᱾ ᱞᱟᱥᱴ ᱦᱤᱞᱳᱜ ᱡᱟᱹᱥᱛᱤᱧ ᱮᱱᱮᱡ ᱟᱠᱟᱫ ᱟᱹᱧ, ᱧᱤᱫᱟᱹ 2ᱴᱟ 3ᱴᱟ ᱫᱷᱟᱹᱵᱤᱡ᱾ ᱟᱨ ᱵᱟᱝᱠᱷᱟᱱ ᱢᱟ ᱱᱚᱨᱢᱟᱞ ᱴᱟᱭᱤᱢ ᱨᱮ ᱮᱱᱮᱡ ᱵᱟᱠᱷᱨᱟ ᱢᱟ ᱵᱟᱭ ᱧᱟᱢᱚᱜᱚᱜᱼᱟ᱾ ᱟᱨ ᱵᱟᱦᱟ ᱵᱚᱸᱜᱟ ᱠᱚ ᱢᱤᱥ ᱧᱚᱜ ᱮᱱᱟ ᱱᱮᱥ ᱱᱟ, ᱟᱨ ᱱᱮᱥ ᱧᱮᱞᱮᱫ ᱦᱟᱸᱜ ᱱᱮᱥ ᱨᱮᱭᱟᱜ ᱢᱟᱱᱮ ᱡᱟᱦᱟᱸ ᱢᱮᱱ 21 ᱨᱮ ᱵᱟᱦᱟ ᱦᱩᱭᱮᱱᱟ, ᱩᱱ ᱡᱚᱠᱷᱚᱱ ᱜᱮ ᱢᱟᱨᱟᱝ ᱢᱟᱨᱟᱝ ᱮᱨᱤᱭᱟ ᱨᱮᱫᱚ ᱵᱟᱦᱟ ᱵᱚᱸᱜᱟ ᱫᱚ ᱦᱩᱭᱮᱱᱟ᱾ ᱤᱱᱟᱹ ᱦᱤᱞᱳᱜ ᱜᱮ ᱵᱟᱯᱞᱟ ᱛᱟᱦᱮᱸ ᱞᱮᱱᱟ, ᱛᱚ ᱩᱱᱟᱹᱜ ᱵᱟᱹᱧ ᱥᱮᱱ ᱫᱟᱲᱮᱭᱟᱫᱟ ᱵᱷᱩᱵᱽᱱᱮᱥᱚᱨ ᱦᱚᱸ ᱠᱤ ᱟᱨ ᱵᱷᱮᱜᱟᱨ ᱡᱟᱭᱜᱟ ᱨᱮ᱾ ᱵᱟᱨᱤᱯᱟᱫᱟ ᱨᱮ ᱱᱟᱦᱟᱜ ᱦᱮᱱᱟᱜ ᱜᱮᱭᱟ, ᱟᱨ ᱢᱤᱫ ᱵᱟᱨ ᱴᱷᱮᱱ ᱠᱷᱩᱱᱴᱟ ᱥᱮᱫ ᱠᱚᱨᱮ ᱤᱭᱟᱹ ᱠᱚᱨᱮ ᱚᱱᱛᱮ ᱱᱟᱦᱟᱜ ᱧᱮᱞ ᱦᱩᱭᱩᱜᱼᱟ᱾ ᱟᱫᱚ ᱟᱨ ᱱᱚᱰᱮ ᱢᱟ ᱦᱮᱡ ᱠᱟᱛᱮ ᱪᱮᱫ ᱦᱚᱸ ᱞᱟᱵᱷ ᱜᱮ ᱵᱟᱭ ᱦᱩᱭ ᱞᱮᱱ ᱫᱚ᱾ ᱮᱱᱮᱡ ᱮᱱᱟᱝ ᱠᱷᱟᱱ ᱴᱟᱢᱟᱠ ᱠᱚ ᱥᱟᱰᱮ ᱠᱟᱱ ᱛᱟᱦᱮᱸᱫ, ᱱᱤᱛᱚᱝ ᱠᱷᱟᱱ ᱪᱮᱫ ᱦᱚᱸ ᱵᱟᱭ ᱥᱟᱰᱮ ᱠᱟᱱᱟ᱾ ᱠᱷᱟᱹᱞᱤ ᱨᱮᱵᱮᱱ ᱦᱮᱡ ᱟᱠᱟᱱᱟ᱾ ᱦᱳᱭ, ᱱᱚᱣᱟ ᱫᱚ ᱴᱚᱞᱟ ᱥᱮᱴᱮᱨ ᱠᱮᱜᱼᱟ ᱱᱟᱦᱟᱜ ᱚᱸᱰᱮ᱾ Say your body like a bass drop. Gon' give it to you, baby, don't stop. I body your body like a drum. Body, ah, ah, body, ah, ah. ᱛᱮᱦᱮᱧ ᱫᱚ ᱯᱟᱞᱮ ᱟᱞᱮᱭᱟᱜ ᱵᱷᱟᱜᱽᱭᱚ ᱨᱮ ᱮᱱᱮᱡ ᱵᱟᱹᱱᱩᱜ ᱟᱹᱱᱤᱡ, ᱪᱮᱫᱟᱜ ᱥᱮ ᱱᱚᱰᱮ ᱵᱟᱠᱚ ᱮᱱᱮᱡ ᱠᱟᱱᱟ᱾ ᱡᱚᱢᱮᱫᱼᱟ ᱠᱚ ᱡᱚᱛᱚ ᱦᱚᱲ, ᱡᱚᱢ ᱦᱩᱭ ᱠᱟᱛᱮ ᱯᱟᱞᱮ ᱱᱟᱦᱟᱜ ᱠᱚ ᱮᱱᱮᱡᱼᱟ᱾ ᱟᱫᱚ ᱟᱞᱮ ᱚᱲᱟᱜ ᱨᱮ ᱮᱱᱮᱡᱮᱫ ᱛᱟᱦᱮᱸᱫ ᱞᱮ ᱦᱚᱞᱟ, ᱚᱱᱟ ᱵᱚᱠᱥ ᱠᱚ ᱡᱚᱛᱚ ᱠᱚ ᱤᱫᱤ ᱠᱟᱜᱼᱟ, ᱢᱟᱱᱮ ᱤᱫᱤ ᱨᱩᱣᱟᱹᱲ ᱠᱮᱜᱼᱟ ᱠᱚ ᱩᱱᱠᱩ ᱢᱟᱹᱭᱤᱠ ᱵᱟᱞᱟ᱾ ᱟᱨ ᱯᱟᱞᱮᱫ ᱱᱟᱦᱟᱜ ᱥᱮᱱ ᱠᱟᱛᱮ ᱴᱟᱢᱟᱠ ᱢᱮᱱᱟᱜᱼᱟ, ᱴᱟᱢᱟᱠ ᱜᱩᱲᱟᱹᱣ ᱦᱩᱭᱩᱜᱼᱟ ᱱᱟᱦᱟᱜ᱾ ᱟᱫᱚ ᱟᱨ ᱨᱩᱣᱟᱹᱲ ᱠᱟᱱᱟ ᱱᱟᱦᱟᱜ᱾ ᱱᱤᱛᱚᱜ ᱢᱤᱫᱴᱟᱝ ᱦᱟᱴ ᱱᱚᱣᱟ ᱥᱩᱨ ᱨᱮ ᱱᱟᱦᱟᱜ ᱢᱮᱱᱟᱜᱼᱟ, ᱵᱟᱭᱜᱚᱱᱟ ᱜᱚᱰᱤᱭᱟ ᱢᱮᱱᱛᱮ᱾ ᱚᱸᱰᱮ ᱠᱷᱚᱱ ᱱᱟᱦᱟᱜ ᱦᱟᱴ ᱞᱮ ᱫᱟᱬᱟ ᱧᱚᱜᱟ, ᱛᱟᱨᱯᱚᱨᱮ ᱱᱟᱦᱟᱜ ᱤᱱᱟᱹᱜ ᱛᱮ ᱱᱚᱰᱮ ᱡᱚᱢ ᱵᱟᱲᱟ ᱠᱟᱛᱮ ᱱᱟᱦᱟᱜ ᱠᱚ ᱮᱱᱮᱡᱼᱟ, ᱩᱱ ᱡᱚᱠᱷᱚᱱ ᱞᱮ ᱦᱤᱡᱩᱜᱼᱟ, ᱮᱱᱮᱡ ᱟᱞᱮ᱾ ᱢᱟᱱᱮ ᱤᱧ ᱦᱚᱸ ᱥᱮᱫᱟᱭ ᱞᱮᱠᱟᱧ ᱴᱷᱤᱠᱟᱹ ᱠᱮᱫᱼᱟ, ᱥᱮᱫᱟᱭ ᱮᱱᱮᱡ ᱵᱟᱠᱷᱨᱟ ᱱᱚᱝᱠᱟᱧ ᱫᱟᱬᱟᱱ ᱛᱟᱦᱮᱸᱫ᱾ ᱛᱮᱦᱮᱧ ᱦᱚᱸ ᱵᱳᱨ ᱜᱮ ᱵᱩᱡᱷᱟᱹᱜ ᱠᱟᱱᱟ ᱥᱮ, ᱚᱱᱟ ᱠᱷᱟᱹᱛᱤᱨ ᱫᱟᱬᱟ ᱧᱚᱜᱮᱜᱼᱟ ᱞᱮ ᱱᱟᱦᱟᱜ᱾ ᱨᱩᱥᱤᱠᱟ ᱠᱟᱱᱟᱢ? ᱪᱮᱫ ᱞᱮᱠᱟᱢ ᱵᱩᱡᱷᱟᱹᱣᱮᱫᱼᱟ? ᱵᱩᱡᱷᱟᱹᱣ ᱢᱟ ᱟᱹᱰᱤ ᱵᱩᱨᱩ ᱠᱷᱚᱱᱟᱜ ᱫᱮᱡ ᱠᱟᱛᱮᱧ ᱦᱤᱡᱩᱜ ᱠᱟᱱᱟ᱾ ᱟᱫᱚ ᱞᱟᱸᱜᱟ ᱧᱚᱜ ᱠᱟᱱ ᱜᱮᱭᱟ᱾ ᱟᱹᱰᱤ ᱨᱚᱠᱟ᱾ ᱮᱭ ᱨᱚᱠᱚᱡ, ᱨᱚᱠᱚᱡ᱾ ᱱᱚᱰᱮ ᱨᱚᱠᱚᱡ ᱠᱚ ᱦᱟᱴ ᱟᱠᱟᱫ ᱠᱚᱣᱟ᱾ କେତେ କରି? 30 ᱴᱟᱠᱟ᱾ ᱪᱤᱞᱤ ᱦᱟᱹᱠᱩ ᱫᱚᱭᱟ ᱧᱮᱞ ᱠᱟᱱᱟ, ᱨᱚᱠᱚᱡ ᱠᱚ᱾ ᱵᱟᱯ ᱨᱮ᱾ କେତେ କରି ଭାଇ? ଆମ ଆଡ଼େ ଏଠି ଫ୍ରିର କେତେ ଖାଇବ? ᱞᱮ ᱦᱮᱡ ᱟᱠᱟᱱᱟ ᱟᱨ ᱦᱟᱴ ᱨᱮ ᱦᱟᱸᱜ ᱫᱟᱬᱟᱱ ᱠᱟᱱᱟ᱾ ᱟᱨ ᱨᱚᱠᱚᱡ ᱠᱚ ᱦᱟᱴ ᱟᱠᱟᱫ ᱠᱚᱣᱟ, ᱧᱮᱞ ᱠᱚᱣᱟ᱾ ᱩᱱᱟᱹᱜ ᱚᱵᱷᱟᱵ ᱪᱮ ᱟᱯᱮ ᱥᱮᱫ ᱫᱚ ᱨᱚᱠᱚᱡ ᱫᱚ? 20 ᱴᱟᱠᱟ ᱠᱤᱞᱳ, ᱡᱟᱹᱥᱛᱤ ᱫᱚ ᱵᱟᱝᱟ᱾ ᱟᱨ ᱵᱷᱚᱫᱨᱚᱠ ᱨᱮᱢᱟ ᱟᱞᱮ ᱢᱟ ᱯᱷᱨᱤ ᱛᱮᱞᱮ, ᱢᱟᱱᱮ ᱜᱚᱴᱟ ᱯᱩᱠᱷᱨᱤ ᱨᱮ ᱨᱚᱠᱚᱡ ᱠᱟᱛᱞᱟ ᱫᱚ ᱟᱞᱮ ᱥᱮᱫ ᱫᱚ ᱚᱵᱷᱟᱵ ᱵᱟᱹᱱᱩᱜᱼᱟ᱾ ᱪᱮᱫ ᱚᱵᱷᱟᱵ ᱫᱚ ᱵᱟᱝᱟ, ᱟᱫᱚ ᱚᱱᱠᱟ ᱫᱩᱲᱩᱵ ᱫᱩᱲᱩᱵ ᱛᱮ ᱡᱚᱢ ᱥᱟᱱᱟ ᱢᱮᱠᱷᱟᱱ 20 ᱴᱟᱠᱟ ᱮᱢ ᱠᱟᱛᱮ ᱡᱚᱢᱟᱢ ᱟᱵᱚ᱾ ᱫᱩᱲᱩᱵ ᱫᱩᱲᱩᱵ ᱛᱮ᱾ ᱱᱚᱰᱮ ᱫᱚ ᱞᱟᱹᱰᱩ ᱠᱚ ᱦᱟᱴ ᱟᱠᱟᱜᱼᱟ᱾ ᱢᱩᱪᱟᱹᱫ᱾ ᱱᱟᱠᱟ ᱛᱮ, ᱱᱟᱠᱟ ᱛᱮ ᱦᱤᱡᱩᱜ ᱠᱟᱱᱟ᱾ ᱦᱟᱱᱟ ᱦᱟᱱᱛᱮ᱾ Oh, I won't be so cold like I was before. Oh, I will find a way back from the rain and the storm. And I will form a picture of my future painted. ᱱᱚᱣᱟ ᱠᱟᱪᱟ ᱥᱟᱹᱲᱤ ᱠᱚ ᱦᱟᱴ ᱟᱠᱟᱫᱟ᱾ ᱤᱫᱤᱭᱟᱢ? ᱡᱤᱮᱯ ᱵᱟᱠᱷᱨᱟ ᱫᱚ? ᱡᱤᱮᱯ ᱠᱚᱫᱚ ᱵᱟᱹᱱᱩᱜ ᱠᱚᱣᱟ ᱠᱚ᱾ ᱧᱮᱞᱟᱵᱚᱱ ᱦᱟᱸᱜ ᱯᱟᱹᱪᱷᱞᱟᱹ ᱨᱮ᱾ ᱮᱢᱟ ᱟᱠᱚ ᱢᱮᱥᱮ ᱦᱟᱸᱜ᱾ 20 ᱦᱩᱞ᱾ ᱞᱟᱹᱰᱩ ᱢᱟᱱᱮ ᱫᱚ ᱪᱮᱫ? ᱡᱤᱞ ᱞᱟᱹᱰᱩ᱾ ᱦᱮᱸ᱾ ᱡᱤᱞ ᱞᱟᱹᱰᱩ ᱫᱚ, ᱦᱳᱭ, ᱪᱤᱠᱮᱱ ᱯᱚᱠᱚᱲᱟ᱾ ᱟᱨ ᱥᱟᱱᱛᱟᱲ ᱛᱮᱫᱚ ᱡᱤᱞ ᱞᱟᱹᱰᱩ᱾ ᱟᱨ ᱱᱩᱭᱮ ᱢᱮᱱᱮᱫ ᱛᱟᱦᱮᱱᱟ ᱦᱟᱺᱰᱤ ᱵᱚᱱ ᱧᱩᱭᱟ ᱢᱮᱱᱛᱮ᱾ ᱱᱩᱭ ᱧᱮᱞ ᱢᱮ᱾ ᱚᱱᱟ ᱦᱟᱺᱰᱤ, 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 ᱦᱟᱺᱰᱤ ᱧᱩᱭᱟ᱾ ᱤᱧ ᱢᱟ ᱦᱟᱺᱰᱤ ᱵᱟᱹᱧ ᱧᱩᱭᱟ᱾ ᱧᱩ ᱫᱩᱧ ᱧᱩᱭ ᱜᱮᱭᱟ, ᱢᱟᱱᱮ ᱦᱟᱴ ᱠᱚᱨᱮ ᱫᱚ ᱵᱟᱹᱧ ᱧᱩᱭᱟ᱾ ᱦᱮᱸ᱾ ᱪᱮᱫ ᱞᱮᱠᱟ ᱵᱩᱡᱷᱟᱹᱜ ᱠᱟᱱᱟ ᱡᱤᱞ ᱯᱚᱠᱚᱲᱟ? ᱵᱮᱥ ᱜᱮ ᱵᱟᱡᱟᱨ ᱠᱷᱚᱱ ᱫᱚ, ᱠᱤᱱᱛᱩ ᱱᱚᱰᱮ ᱫᱚ ᱠᱚᱢ ᱜᱮᱭᱟ, ᱟᱪᱪᱷᱟ, ᱟᱫᱚ ᱵᱮᱥ ᱜᱮ᱾ ᱧᱮᱞ ᱦᱟᱛᱟᱲ ᱠᱟᱱᱟ᱾ ᱦᱟᱴ ᱠᱷᱚᱱ ᱱᱟᱦᱟᱜ ᱞᱮ ᱨᱩᱣᱟᱹᱲ ᱠᱟᱱᱟ᱾ ᱟᱨ ᱦᱟᱴ ᱨᱮ ᱪᱮᱫ ᱠᱚ ᱧᱮᱞ ᱠᱮᱫ ᱞᱟᱹᱭ ᱟᱯᱮ ᱠᱷᱟᱱᱤᱧ᱾ ᱨᱚᱠᱚᱡ, ᱦᱟᱺᱰᱤ, ᱥᱩᱠᱨᱤ ᱡᱤᱞ ᱟᱨ ᱦᱟᱹᱠᱩ ᱠᱚ, ᱥᱩᱠᱣᱟᱹ ᱠᱚ, ᱨᱚᱦᱚᱲ ᱥᱩᱠᱣᱟᱹ ᱠᱚ, ᱯᱩᱨᱟᱹᱭ ᱟᱲᱟᱜ, ᱢᱩᱱᱜᱟᱹ ᱟᱲᱟᱜ, ᱢᱩᱱᱜᱟᱹ ᱟᱲᱟᱜ, ᱠᱟᱪᱟ ᱥᱟᱹᱲᱤ, ᱯᱟᱹᱧᱪᱤ ᱥᱟᱹᱲᱤ, ᱟᱨ ᱯᱷᱩᱴᱟᱹ ᱥᱟᱹᱲᱤ, ᱯᱷᱩᱴᱟᱹ ᱥᱟᱹᱲᱤ᱾ ᱯᱷᱩᱴᱟᱹ ᱥᱟᱹᱲᱤ᱾ ᱯᱷᱩᱴᱟᱹ ᱥᱟᱹᱲᱤ᱾ ᱟᱨ ᱪᱮᱫ? ᱛᱟᱨᱯᱚᱨᱮ ᱤᱭᱟᱹ, ᱞᱟᱹᱰᱩ ᱠᱚ ᱡᱚᱢ ᱵᱟᱲᱟ ᱠᱟᱛᱮ ᱦᱟᱺᱰᱤ ᱠᱚᱞᱮ, ᱱᱟᱴ ᱦᱟᱺᱰᱤ ᱫᱚ ᱵᱟᱞᱮ ᱧᱩ ᱟᱠᱟᱫᱼᱟ, ᱞᱟᱹᱰᱩ ᱞᱮ ᱡᱚᱢ ᱠᱮᱜᱼᱟ, ᱦᱟᱴ ᱞᱟᱹᱰᱩ᱾ ᱟᱨ ᱪᱮᱫ? ᱚᱱᱟ ᱠᱚᱜᱮ᱾ ᱟᱨ ᱦᱳᱭ, ᱦᱳᱭ᱾ ᱟᱨ ᱥᱮᱱᱚᱜ ᱠᱟᱱᱟ ᱱᱟᱦᱟᱜ ᱞᱮ ᱱᱤᱛᱚᱜ ᱫᱚ ᱚᱠᱟ ᱴᱷᱮᱱ ᱦᱩᱭᱩᱜ ᱠᱟᱱᱟ ᱱᱟᱦᱟᱜ, ᱚᱸᱰᱮ ᱮᱱᱮᱡ ᱠᱟᱱᱟ ᱱᱟᱦᱟᱜ ᱠᱚ ᱚᱸᱰᱮ, ᱚᱸᱰᱮ ᱫᱷᱟᱨᱟ ᱵᱟᱭ ᱦᱩᱭᱩᱜ ᱠᱟᱱᱟ ᱠᱷᱟᱱ ᱚᱲᱟᱜ ᱥᱮᱱ ᱱᱟᱦᱟᱜ ᱥᱤᱫᱷᱟᱹ ᱞᱮ ᱨᱩᱣᱟᱹᱲᱟ᱾ ᱟᱨ ᱪᱮᱫ ᱱᱟᱦᱟᱜ ᱤᱧ ᱪᱤᱠᱟᱹᱭᱟ, ᱛᱮᱦᱮᱧ ᱱᱟᱦᱟᱜ ᱠᱳᱞᱠᱟᱛᱟ ᱨᱩᱣᱟᱹᱲ ᱥᱮᱱᱚᱜ ᱨᱮᱭᱟᱜ ᱢᱮᱱᱟᱜᱼᱟ ᱱᱟᱦᱟᱜ᱾ ᱛᱚ ᱧᱮᱞ ᱦᱟᱛᱟᱲ ᱯᱮ, ᱦᱟᱴ ᱟᱹᱰᱤ ᱫᱤᱱ ᱯᱚᱨᱮ ᱫᱟᱬᱟ ᱠᱮᱜᱼᱟ ᱞᱮ᱾ ᱱᱩᱭ ᱦᱚᱸ ᱵᱷᱚᱫᱨᱚᱠ ᱠᱷᱚᱱᱮ ᱦᱮᱡ ᱟᱠᱟᱱᱟ, ᱟᱞᱮ ᱚᱱᱛᱮ ᱨᱤᱱᱤᱡ ᱠᱟᱱᱟ, ᱥᱩᱨᱚ ᱜᱤᱫᱽᱨᱟᱹ ᱠᱟᱱᱟᱭ, ᱛᱚ ᱩᱱᱤ ᱦᱚᱸ ᱵᱟᱭ ᱧᱮᱞ ᱞᱮᱜᱼᱟ᱾ ᱟᱨ ᱦᱟᱴ ᱨᱮ ᱪᱮᱫ ᱤᱱᱟᱹ ᱠᱚᱜᱮ ᱛᱟᱦᱮᱸ ᱞᱮᱱᱟ, ᱠᱩᱲᱤ ᱪᱷᱟᱹᱲᱤ ᱠᱟᱛᱮ᱾ ᱦᱮᱸ, ᱠᱩᱲᱤ ᱪᱷᱟᱹᱲᱤ᱾ ᱮᱠᱮᱱ ᱵᱩᱲᱦᱤ ᱠᱚ ᱛᱟᱦᱮᱸ ᱞᱮᱱᱟ᱾ ᱚ ᱦᱚᱸ, ᱟᱪᱪᱷᱟ, ᱟᱪᱪᱷᱟ᱾ ᱛᱚ ᱚᱱᱠᱟ ᱜᱮ ᱟᱫᱚ᱾ ᱦᱳᱭ᱾ ᱢᱟ ᱧᱮᱞ ᱦᱟᱛᱟᱲ ᱯᱮ ᱵᱞᱚᱜ ᱥᱮᱴᱮᱨ᱾ ᱵᱮᱥ ᱞᱮᱠᱟ ᱢᱚᱪᱟ ᱫᱚ ᱤᱭᱟᱹ ᱵᱤᱱ᱾ ᱛᱟᱝ ᱦᱟᱺᱰᱤ ᱧᱩ ᱠᱟᱜ ᱵᱤᱱ ᱥᱮ, ᱚᱱᱟ ᱵᱟᱠᱷᱨᱟ ᱞᱤᱧ᱾ ᱤᱧ ᱫᱚ ᱛᱟᱝ ᱦᱟᱺᱰᱤ ᱠᱚ ᱵᱟᱹᱧ ᱧᱩ ᱠᱟᱜᱼᱟ᱾ ᱟᱪᱪᱷᱟ᱾ ᱱᱩᱭ ᱡᱚᱢᱟᱜ ᱧᱩ ᱠᱟᱜᱼᱟᱭ᱾ ᱵᱤᱠᱤ᱾ ᱤᱧ? ᱦᱚᱸ᱾ ᱵᱟᱝ ᱧᱩ ᱠᱮᱜᱼᱟ, ᱢᱟᱥᱮ ᱚᱸᱰᱮ ᱛᱤᱸᱜᱩ ᱟᱛᱮ᱾ ᱱᱚᱣᱟ ᱫᱚ ᱪᱮᱫ ᱜᱟᱹᱰᱤ ᱠᱟᱱᱟ? ᱯᱚᱞᱥᱟᱨ, ᱥᱚᱨᱤ, KTM᱾ ᱪᱮᱫ ᱜᱟᱹᱰᱤ? KTM ᱠᱟᱱᱟ᱾ ᱯᱩᱞᱤᱥ ᱜᱟᱹᱰᱤ᱾ ᱤᱭᱟᱹ, ᱯᱩᱞᱤᱥ ᱜᱟᱹᱰᱤ ᱠᱟᱱ ᱛᱟᱭᱟ᱾ ᱯᱩᱞᱤᱥ ᱜᱟᱹᱰᱤ ᱵᱟᱝ? ᱠᱩᱢᱵᱽᱲᱩᱢ ᱥᱟᱵᱮᱫ ᱠᱚᱣᱟ᱾ ᱠᱮᱢᱮᱨᱟଟା ᱚᱱ ᱟᱪᱷᱮ? GoPro ᱪᱟᱞᱟᱜ ᱱᱤ? ନାଇଁ ଆସୁଛି କ୍ୟାମେରାଟା, ତମ ହାତ ଲାଗିବ। ᱮᱠᱪᱩᱭᱮᱞᱤ ᱱᱤᱛᱚᱝ ᱫᱚ ᱵᱟᱨᱤᱯᱟᱫᱟ ᱥᱴᱮᱥᱚᱱ ᱞᱮ ᱦᱮᱡ ᱞᱮᱱᱟ, ᱪᱮᱫᱟᱜ ᱥᱮ ᱱᱩᱭ ᱱᱟᱦᱟᱜ ᱜᱟᱯᱟ ᱵᱷᱩᱵᱽᱱᱮᱥᱚᱨ ᱱᱟᱦᱟᱜ ᱥᱮᱱᱚᱜ ᱠᱟᱱᱟ ᱟᱡ ᱟᱭᱳ ᱥᱟᱞᱟᱜ᱾ ᱵᱷᱩᱵᱽᱱᱮᱥᱚᱨ, ᱥᱚᱨᱤ, ᱵᱟᱞᱮᱥᱚᱨ ᱥᱮ? ᱵᱟᱞᱮᱥᱚᱨ, ᱦᱳᱭ᱾ ᱢᱮᱱᱠᱷᱟᱱ ᱴᱷᱤᱠ ᱵᱷᱚᱸᱡᱽᱯᱩᱨ ᱥᱴᱮᱥᱚᱱ ᱨᱮᱫᱚ ᱴᱤᱠᱤᱴ ᱵᱟᱭ ᱧᱟᱢᱚᱜᱼᱟ ᱢᱮᱱᱛᱮ ᱛᱮᱦᱮᱧ ᱜᱮ ᱱᱟᱦᱟᱜ ᱤᱧ ᱵᱟᱲᱟᱭᱟ, ᱵᱷᱚᱸᱡᱽᱯᱩᱨ ᱨᱮ ᱩᱱᱟᱹᱜ ᱫᱤᱱᱤᱧ ᱛᱟᱦᱮᱸ ᱞᱮᱱᱟ᱾ ᱢᱚᱛᱞᱚᱵ ᱱᱚᱰᱮ ᱫᱚ ᱠᱷᱟᱹᱞᱤ ᱴᱨᱮᱱ ᱜᱮ ᱦᱤᱡᱩᱜᱼᱟ, ᱦᱚᱲ ᱠᱚ ᱫᱮᱡᱚᱜᱼᱟ, ᱩᱴᱷᱟᱹᱜᱼᱟ ᱠᱚ, ᱟᱨ ᱵᱟᱝᱠᱷᱟᱱ ᱫᱚ ᱦᱟᱸᱰᱮ ᱜᱮ ᱵᱟᱨᱤᱯᱟᱫᱟ ᱥᱴᱮᱥᱚᱱ ᱨᱮᱜᱮ᱾ ᱟᱨ ᱱᱚᱰᱮ ᱢᱟ ᱧᱩᱛ ᱟᱠᱟᱱᱟ᱾ ᱟᱨ ᱱᱮᱛᱟᱨ ᱱᱟᱦᱟᱜ ᱰᱟᱭᱨᱮᱠᱴ ᱞᱮ ᱥᱮᱱᱚᱜᱼᱟ ᱯᱟᱞᱩ ᱴᱷᱮᱱ, ᱪᱮᱫᱟᱜ ᱥᱮ ᱚᱱᱟ ᱡᱟᱦᱟᱸ ᱢᱮᱢᱳᱨᱤ ᱛᱤᱧ ᱰᱤᱞᱤᱴ ᱟᱠᱟᱱᱟ, ᱚᱱᱟ ᱱᱟᱦᱟᱜ ᱤᱧ ᱨᱤᱠᱚᱵᱷᱟᱨᱤ ᱦᱚᱪᱚᱭ ᱞᱟᱹᱜᱤᱫ᱾ ᱥᱳ ᱥᱮᱱ ᱞᱮᱱ ᱜᱮᱞᱮ ᱯᱟᱞᱩ ᱴᱷᱮᱱ᱾ ᱟᱨ ᱱᱚᱣᱟ ᱵᱷᱤᱰᱤᱭᱳ ᱫᱚ ᱱᱟᱦᱟᱜ ᱡᱟᱹᱥᱛᱤ ᱤᱱᱴᱟᱨᱮᱥᱴᱤᱝ ᱢᱟ ᱱᱟᱦᱟᱜ ᱵᱟᱭ ᱦᱩᱭᱩᱜᱼᱟ, ᱛᱚᱛᱷᱟᱯᱤ ᱧᱮᱞ ᱦᱟᱛᱟᱲ ᱯᱮ᱾